ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱮᱦᱮᱧ ᱟᱨᱦᱚᱸ ᱤᱥᱚᱨᱟᱜ ᱠᱟᱛᱷᱟ ᱵᱚᱱ ᱟᱸᱡᱚᱢᱟ᱾ ᱢᱟᱨᱠᱩᱥᱮ ᱚᱞ ᱟᱠᱟᱫ 1 ᱦᱟᱹᱴᱤᱧ ᱨᱮᱭᱟᱜ 21 ᱠᱷᱚᱱ 28 ᱠᱟᱹᱞᱤ ᱫᱷᱟᱹᱵᱤᱡ ᱵᱚ ᱟᱸᱡᱚᱢᱟ᱾ ᱡᱤᱥᱩ ᱵᱷᱩᱛ ᱡᱟᱯᱟᱲ ᱦᱚᱲᱮ ᱵᱩᱜᱤᱭᱮ᱾ 21 ᱦᱟᱹᱴᱤᱧ᱾ ᱩᱱᱠᱩ ᱫᱚ ᱠᱟᱯᱟᱨᱱᱟᱦᱩᱢ ᱦᱟᱹᱵᱤᱡ ᱠᱚ ᱪᱟᱞᱟᱣᱮᱱᱟ ᱟᱨ ᱡᱤᱨᱟᱹᱜ ᱢᱟᱦᱟ ᱥᱮᱴᱮᱨ ᱛᱚᱨᱟ ᱩᱱᱤ ᱫᱚ ᱥᱮᱱᱚᱜᱚᱜ ᱨᱮᱭᱮ ᱵᱚᱞᱚᱭᱮᱱᱟ ᱟᱨ ᱪᱮᱫ ᱟᱠᱚᱭ ᱮᱦᱚᱵ ᱠᱮᱫᱟ᱾ 22 ᱦᱟᱹᱴᱤᱧ᱾ ᱦᱚᱲ ᱠᱚᱫᱚ ᱩᱱᱤᱭᱟᱜ ᱥᱤᱠᱷᱟᱹᱣᱱᱟ ᱟᱸᱡᱚᱢ ᱛᱮᱠᱚ ᱵᱷᱟᱨᱚᱭᱮᱱᱟ᱾ ᱮᱱᱛᱮ ᱩᱱᱤ ᱫᱚ ᱥᱟᱥᱛᱚᱨ ᱯᱚᱱᱰᱤᱛ ᱠᱚ ᱞᱮᱠᱟ ᱫᱚ ᱵᱟᱝ, ᱢᱮᱱᱠᱷᱟᱱ ᱟᱹᱭᱫᱟᱹᱨᱤ ᱢᱮᱱᱟᱜ ᱛᱟᱭ ᱦᱚᱲ ᱞᱮᱠᱟᱭ ᱪᱮᱫ ᱟᱠᱚ ᱠᱟᱱ ᱛᱟᱦᱮᱸ ᱠᱟᱱᱟ᱾ 23 ᱦᱟᱹᱴᱤᱧ᱾ ᱚᱱᱟ ᱚᱠᱛᱮ ᱨᱮ ᱩᱱᱠᱩᱣᱟᱜ ᱥᱮᱱᱚᱜᱚᱜ ᱨᱮ ᱵᱤᱱ ᱱᱟᱯᱟᱭ ᱟᱛᱢᱟ ᱡᱟᱯᱟᱲ ᱠᱟᱣᱫᱤ ᱢᱤᱫ ᱦᱚᱲᱮ ᱛᱟᱦᱮᱸ ᱠᱟᱱᱟ᱾ ᱩᱱᱤ ᱫᱚ ᱦᱚᱦᱚ ᱟᱛᱮᱭᱮ ᱢᱮᱱ ᱠᱮᱫᱟ᱾ 24 ᱦᱟᱹᱴᱤᱧ᱾ ᱮ ᱱᱟᱡᱟᱨᱮᱛ ᱨᱮᱱ ᱡᱤᱥᱩ, ᱟᱢ ᱫᱚ ᱟᱞᱮ ᱥᱟᱶᱛᱮ ᱪᱮᱫ ᱠᱟᱱ ᱛᱟᱢᱟ? ᱟᱢ ᱫᱚ ᱟᱞᱮ ᱱᱚᱥᱴᱚ ᱞᱮ ᱞᱟᱹᱜᱤᱫ ᱛᱮᱢ ᱦᱮᱡ ᱟᱠᱟᱱᱟ ᱥᱮ ᱪᱮᱫ? ᱟᱢᱮᱢ ᱚᱠᱚᱭ ᱠᱟᱱᱟ ᱢᱮᱱᱛᱮ ᱤᱧ ᱫᱚᱧ ᱵᱟᱰᱟᱭ ᱜᱮᱭᱟ᱾ ᱟᱢ ᱫᱚᱢ ᱤᱥᱥᱚᱨ ᱨᱮᱱ ᱥᱚᱱᱚᱛᱤᱡ ᱠᱟᱱᱟ᱾ 25 ᱦᱟᱹᱴᱤᱧ᱾ ᱡᱤᱥᱩ ᱫᱚ ᱩᱱᱤᱭ ᱫᱷᱟᱢᱠᱟᱣ ᱠᱮᱫᱮᱭᱟ ᱟᱨᱮ ᱢᱮᱛᱟᱫᱮᱭᱟ, "ᱛᱷᱤᱨᱚᱜ ᱢᱮ ᱟᱨ ᱩᱱᱤ ᱠᱷᱚᱱ ᱩᱰᱩᱠ ᱜᱚᱫᱚᱜ ᱢᱮ᱾" 26 ᱦᱟᱹᱴᱤᱧ᱾ ᱵᱤᱱ ᱱᱟᱯᱟᱭ ᱟᱛᱢᱟ ᱫᱚ ᱩᱱᱤ ᱦᱚᱲᱮ ᱢᱚᱪᱲᱟ ᱢᱚᱪᱲᱤ ᱠᱮᱫᱮᱭᱟ ᱟᱨ ᱟᱹᱰᱤ ᱨᱟᱸᱜᱟᱣ ᱠᱟᱹᱠᱤᱭᱟᱹᱣ ᱠᱟᱛᱮ ᱩᱱᱤ ᱠᱷᱚᱱᱮ ᱩᱰᱩᱠᱮᱱᱟ᱾ 27 ᱦᱟᱹᱴᱤᱧ᱾ ᱦᱚᱲ ᱠᱚᱫᱚ ᱟᱹᱰᱤ ᱠᱚ ᱦᱟᱦᱟᱲᱟᱭᱮᱱᱟ ᱟᱨ ᱟᱠᱚ ᱟᱠᱚ ᱨᱮ ᱠᱩᱯᱞᱤ ᱛᱩᱞᱩᱡ ᱠᱚ ᱢᱮᱱ ᱠᱮᱫᱟ, "ᱱᱚᱣᱟ ᱫᱚ ᱪᱮᱫ ᱠᱟᱱᱟ? ᱦᱮᱲᱟᱱ ᱱᱟᱣᱟ ᱪᱮᱪᱮᱫᱟᱜ ᱱᱚᱣᱟ ᱫᱚ?" ᱚᱱᱮ ᱚᱱᱟ ᱦᱚᱸ ᱟᱹᱭᱫᱟᱹᱨᱤ ᱛᱮ ᱩᱱᱤ ᱫᱚ ᱵᱤᱱ ᱱᱟᱯᱟᱭ ᱟᱛᱢᱟ ᱠᱚᱭ ᱦᱩᱠᱩᱢ ᱟᱠᱚ ᱠᱟᱱᱟ ᱟᱨ ᱩᱱᱠᱩ ᱫᱚᱠᱚ ᱟᱸᱡᱚᱢᱮᱫ ᱛᱟᱭᱟ᱾ 28 ᱦᱟᱹᱴᱤᱧ᱾ ᱟᱫᱚ ᱩᱱᱤᱭᱟᱜ ᱱᱟᱢᱰᱟᱜ ᱛᱮᱫ ᱫᱚ ᱜᱚᱴᱟ ᱜᱟᱹᱞᱤᱞᱤᱭᱟᱹ ᱨᱮ ᱪᱟᱣ ᱢᱟᱨᱟᱣ ᱜᱚᱫ ᱮᱱᱟ᱾ ᱱᱤᱭᱟᱹ ᱜᱮ ᱤᱥᱥᱚᱨᱟᱜ ᱠᱟᱛᱷᱟ ᱫᱚ᱾ ᱤᱥᱥᱚᱨᱮ ᱥᱟᱨᱦᱟᱜ ᱢᱟ᱾ ᱟᱢᱮᱱ᱾